ᱢᱳᱫᱤᱭᱟᱜ ᱢᱚᱱ ᱠᱤ ᱵᱟᱛ ᱨᱮ ᱚᱞ ᱪᱤᱠᱤ ᱨᱮᱱᱟᱝ ᱠᱟᱛᱷᱟ ᱟᱨ ᱥᱟᱱᱛᱟᱲᱤ ᱵᱷᱟᱥᱟ ᱨᱮᱱᱟᱝ ᱠᱟᱛᱷᱟᱭ ᱪᱟᱨᱪᱟᱭᱮᱜᱼᱟ᱾ ᱟᱨ ᱱᱚᱛᱮ ᱢᱳᱦᱚᱱ ᱢᱟᱹᱡᱷᱤ ᱚᱞ ᱪᱤᱠᱤ ᱦᱟᱴᱟᱣ ᱠᱟᱛᱮᱫ ᱫᱮᱵᱽᱱᱚᱜᱚᱨᱤ ᱥᱟᱢᱵᱟᱣᱮᱜᱼᱟᱭ, ᱦᱟᱱᱛᱮ ᱱᱚᱨᱮᱱᱫᱨᱚ ᱢᱳᱫᱤ ᱚᱞ ᱪᱤᱠᱤ ᱯᱨᱚᱥᱚᱝᱥᱟᱭᱮᱜᱼᱟᱭ᱾ ᱢᱮᱱᱫᱚ ᱢᱳᱦᱚᱱ ᱢᱟᱹᱡᱷᱤ ᱥᱟᱱᱛᱟᱲ ᱠᱚᱭ ᱢᱟᱜᱮᱫ ᱠᱚᱣᱟ, ᱦᱟᱱᱛᱮ ᱠᱷᱚᱱ ᱱᱚᱨᱮᱱᱫᱨᱚ ᱢᱳᱫᱤ ᱢᱚᱞᱚᱢᱮ ᱞᱟᱜᱟᱣᱮᱫ ᱠᱚᱣᱟ᱾ ᱦᱚᱞᱟᱱᱟᱜ ᱢᱚᱱ ᱠᱤ ᱵᱟᱛ ᱡᱟᱦᱟᱸ ᱱᱚᱨᱮᱱᱫᱨᱚ ᱢᱳᱫᱤᱭᱟᱜ, ᱚᱱᱟ ᱢᱚᱱ ᱠᱤ ᱵᱟᱛ ᱨᱮ ᱚᱞ ᱪᱤᱠᱤ ᱨᱮᱱᱟᱝ ᱠᱟᱛᱷᱟᱭ ᱪᱟᱨᱪᱟ ᱠᱟᱱᱟ ᱟᱨ ᱥᱟᱱᱛᱟᱲᱤ ᱵᱷᱟᱥᱟ ᱨᱮᱱᱟᱝ ᱠᱟᱛᱷᱟᱭ ᱪᱟᱨᱪᱟ ᱠᱟᱱᱟ᱾ ᱢᱮᱱᱠᱷᱟᱱ ᱚᱱᱟ ᱢᱚᱱ ᱠᱤ ᱵᱟᱛ ᱨᱮ ᱵᱷᱟᱥᱟᱭ ᱯᱨᱚᱥᱚᱝᱥᱟᱭᱮᱜᱼᱟ, ᱵᱷᱟᱥᱟ ᱠᱚ ᱵᱟᱧᱪᱟᱣᱮᱫ ᱦᱚᱲ ᱠᱚᱭ ᱯᱨᱚᱥᱚᱝᱥᱟᱭᱮᱫ ᱠᱚᱣᱟ᱾ ᱢᱮᱱᱫᱚ ᱨᱟᱢᱡᱤᱛ ᱴᱩᱰᱩ ᱦᱚᱸᱭ ᱯᱨᱚᱥᱚᱝᱥᱟᱭᱮ ᱠᱟᱱᱟ᱾ ᱚᱱᱳᱠᱷᱟ ᱯᱨᱚᱭᱟᱥ ᱦᱩᱭᱩᱜ ᱠᱟᱱᱟ ᱢᱮᱱᱛᱮ ᱞᱟᱹᱭᱮᱜᱼᱟᱭ ᱟᱠᱚᱣᱟᱜ ᱵᱷᱟᱥᱟ ᱵᱟᱧᱪᱟᱣ ᱞᱟᱹᱜᱤᱫ᱾ ᱢᱮᱱᱠᱷᱟᱱ ᱱᱚᱨᱮᱱᱫᱨᱚ ᱢᱳᱫᱤ ᱱᱚᱣᱟ ᱫᱚ ᱵᱟᱭ ᱞᱟᱹᱭ ᱞᱮᱜᱼᱟ, ᱟᱡᱟᱜ 10 ᱥᱟᱞ ᱥᱟᱥᱚᱱ ᱵᱷᱤᱛᱤᱨ ᱨᱮ ᱟᱡᱟᱜ ᱪᱮᱫ ᱯᱨᱚᱭᱟᱥ ᱛᱟᱦᱮᱸᱭᱮᱱᱟ, ᱟᱡᱟᱜ ᱚᱠᱟ ᱞᱮᱠᱟᱱ ᱚᱱᱳᱠᱷᱟ ᱯᱨᱚᱭᱟᱥ ᱛᱟᱦᱮᱸᱭᱮᱱᱟ ᱱᱚᱣᱟ 20,000 ᱵᱷᱟᱥᱟ ᱞᱟᱹᱜᱤᱫ, ᱱᱚᱣᱟ ᱠᱟᱛᱷᱟ ᱫᱚ ᱵᱤᱞᱠᱩᱞ ᱵᱟᱭ ᱞᱟᱹᱭᱮᱜᱼᱟ᱾ अगर मैं पूछूं कि कोई बच्चा कौन सी भाषा सबसे आसानी से और जल्दी सीखता है, तो आपका जवाब होगा मातृभाषा। हमारे देश में लगभग 20,000 भाषाएं और बोलियां हैं और ये सब की सब किसी न किसी की तो मातृभाषा है ही है। कुछ भाषाएं ऐसी हैं जिनका उपयोग करने वालों की संख्या बहुत कम है, लेकिन आपको ये जानकर खुशी होगी कि उन भाषाओं को संरक्षित करने के लिए आज अनोखे प्रयास हो रहे हैं। लेकिन मोदी जी, आपने 10 साल में उन भाषाओं को संरक्षित करने के लिए आपने क्या अनोखे प्रयास किया है, ये बताना जरूरी आपने नहीं समझा। ᱢᱮᱱᱠᱷᱟᱱ 20,000 ᱵᱷᱟᱥᱟ ᱱᱚᱰᱮ ᱨᱚᱲᱚᱜᱚᱜ ᱠᱟᱱᱟ ᱢᱮᱱᱛᱮ ᱞᱟᱹᱭᱮᱜᱼᱟᱭ᱾ ᱟᱨ ᱱᱚᱣᱟ ᱵᱷᱟᱥᱟ ᱠᱚ ᱵᱟᱧᱪᱟᱣ ᱞᱟᱹᱜᱤᱫ ᱟᱹᱰᱤ ᱚᱱᱳᱠᱷᱟ ᱯᱨᱚᱭᱟᱥ ᱠᱚ ᱦᱩᱭᱩᱜ ᱠᱟᱱᱟ, ᱱᱤᱛᱚᱝ ᱨᱤᱱ ᱡᱩᱵᱚ ᱯᱤᱲᱦᱤ ᱠᱚ ᱠᱚ ᱯᱨᱚᱭᱟᱥᱮᱜᱼᱟ᱾ ᱢᱮᱱᱠᱷᱟᱱ ᱟᱡ 10 ᱥᱟᱞ ᱥᱟᱥᱚᱱ ᱵᱷᱤᱛᱤᱨ ᱨᱮ ᱟᱨ ᱱᱚᱨᱮᱱᱫᱨᱚ ᱢᱳᱫᱤ ᱪᱮᱫ ᱮ ᱯᱨᱚᱭᱟᱥ ᱠᱮᱜᱼᱟ, ᱱᱚᱣᱟ ᱫᱚ ᱞᱟᱹᱭ ᱞᱟᱹᱜᱤᱫ ᱦᱚᱸ ᱵᱟᱭ ᱡᱚᱨᱩᱨᱤ ᱞᱮᱜᱼᱟ, ᱪᱮ ᱞᱟᱹᱭ ᱞᱟᱹᱜᱤᱫ ᱦᱚᱸ ᱡᱚᱨᱩᱨᱤ ᱢᱮᱱᱛᱮ ᱵᱟᱭ ᱵᱷᱟᱹᱵᱤ ᱞᱮᱜᱼᱟ᱾ 10 ᱥᱟᱞ ᱵᱷᱤᱛᱤᱨ ᱨᱮ ᱱᱚᱣᱟ ᱵᱷᱟᱥᱟ ᱠᱚ ᱚᱠᱟ ᱞᱮᱠᱟ ᱫᱚᱢᱚᱱᱚᱜᱼᱟ, ᱚᱠᱟ ᱞᱮᱠᱟ ᱢᱩᱪᱟᱹᱫᱚᱜᱼᱟ, ᱱᱚᱣᱟᱭ ᱯᱨᱚᱭᱟᱥ ᱟᱠᱟᱫᱼᱟ᱾ ᱟᱨ ᱱᱤᱛᱚᱝ ᱠᱷᱟᱹᱞᱤ ᱢᱚᱱ ᱠᱤ ᱵᱟᱛ ᱨᱮ ᱦᱮᱡ ᱠᱟᱛᱮᱫ ᱵᱷᱟᱥᱟᱭ ᱯᱨᱚᱥᱚᱝᱥᱟᱭᱮᱜᱼᱟ, ᱚᱱᱩᱠᱷᱟ ᱠᱚ ᱯᱨᱚᱭᱟᱥᱮᱜᱼᱟ ᱢᱮᱱᱛᱮ ᱞᱟᱹᱭᱮᱜᱼᱟᱭ᱾ आज अनोखे प्रयास हो रहे हैं। ऐसी ही एक भाषा है हमारी संथाली भाषा। संथाली को डिजिटल इनोवेशन की मदद से नई पहचान देने का अभियान शुरू किया गया है। संथाली हमारे देश के कई राज्यों में रह रहे संथाल जनजातीय समुदाय के लोग बोलते हैं। भारत के अलावा बांग्लादेश, नेपाल और भूटान में भी संथाली बोलने वाले आदिवासी समुदाय मौजूद है। संथाली भाषा की ऑनलाइन पहचान तैयार करने के लिए ओडिशा के मयूरभंज में रहने वाले श्रीमान रामजीत टुडू एक अभियान चला रहे हैं। रामजीत जी ने एक ऐसा डिजिटल प्लेटफॉर्म तैयार किया है, जहां संथाली भाषा से जुड़े साहित्य को पढ़ा जा सकता है और संथाली भाषा में लिखा जा सकता है। दरअसल, कुछ साल पहले जब रामजीत जी ने मोबाइल फोन का इस्तेमाल शुरू किया, तो इस बात से दुखी हुए कि वो अपनी मातृभाषा में संदेश नहीं दे सकते। इसके बाद वो संथाली भाषा की लिपि ओल चिकी को टाइप करने की संभावनाएं तलाश करने लगे। अपने कुछ साथियों की मदद से उन्होंने ओल चिकी में टाइप करने की तकनीक विकसित कर ली। आज उनके प्रयासों से संथाली भाषा में लिखे लेख लाखों लोगों तक पहुंच रहे हैं। ᱨᱟᱢᱡᱤᱛ ᱴᱩᱰᱩ ᱟᱨ ᱟᱡᱨᱮᱱ ᱡᱚᱴᱟᱣ ᱠᱚ ᱟᱠᱚᱣᱟᱜ ᱡᱟᱦᱟᱸ ᱯᱨᱚᱭᱟᱥ ᱢᱮᱱᱟᱜ ᱟᱠᱟᱫ ᱚᱞ ᱪᱤᱠᱤ ᱞᱟᱹᱜᱤᱫ ᱪᱮ ᱟᱵᱚᱣᱟᱜ ᱵᱷᱟᱥᱟ ᱞᱟᱹᱜᱤᱫ, ᱢᱤᱫᱴᱟᱝ ᱢᱳᱵᱟᱭᱤᱞ ᱛᱮ ᱡᱟᱦᱟᱸ ᱚᱞ ᱫᱟᱲᱮᱭᱟᱜ ᱠᱟᱱᱟ ᱵᱚ ᱛᱮᱦᱮᱧ, ᱢᱮᱱᱠᱷᱟᱱ ᱨᱟᱢᱡᱤᱛ ᱴᱩᱰᱩ ᱛᱮᱠᱚᱣᱟᱜ ᱯᱨᱚᱭᱟᱥ ᱤᱫᱤ ᱠᱟᱛᱮᱫ ᱜᱮ᱾ ᱟᱨ ᱱᱚᱣᱟ ᱞᱟᱹᱜᱤᱫ ᱥᱟᱨᱦᱟᱣ ᱡᱳᱜᱽᱭᱚ ᱦᱚᱲ ᱠᱟᱱ ᱜᱮᱭᱟ ᱠᱚ, ᱡᱟᱦᱟᱸ ᱛᱤᱱᱟᱹᱝ ᱵᱚ ᱥᱟᱨᱦᱟᱣ ᱠᱚ ᱨᱮᱦᱚᱸ ᱠᱚᱢᱚᱜ ᱜᱮᱭᱟ᱾ ᱢᱮᱱᱠᱷᱟᱱ ᱱᱚᱨᱮᱱᱫᱨᱚ ᱢᱳᱫᱤ 10 ᱥᱟᱞ ᱵᱷᱤᱛᱤᱨ ᱨᱮ ᱟᱡ ᱪᱮᱫ ᱮ ᱯᱨᱚᱭᱟᱥ ᱟᱠᱟᱫᱼᱟ? ᱱᱚᱣᱟ ᱵᱷᱟᱥᱟ ᱵᱟᱧᱪᱟᱣ ᱞᱟᱹᱜᱤᱫ ᱪᱮᱫ ᱮ ᱯᱨᱚᱭᱟᱥ ᱟᱠᱟᱫᱼᱟ? ᱱᱚᱛᱮ ᱢᱳᱦᱚᱱ ᱢᱟᱹᱡᱷᱤ ᱛᱮᱦᱮᱧ ᱱᱚᱣᱟ ᱵᱷᱟᱥᱟ ᱦᱟᱴᱟᱣ ᱠᱟᱛᱮᱫ, ᱚᱞ ᱪᱤᱠᱤ ᱦᱟᱴᱟᱣ ᱠᱟᱛᱮᱫ ᱫᱮᱵᱽᱱᱚᱜᱚᱨᱤ ᱥᱟᱢᱵᱟᱣᱮᱫᱼᱟᱭ᱾ ᱟᱨ ᱦᱟᱸᱰᱮ ᱱᱚᱨᱮᱱᱫᱨᱚ ᱢᱳᱫᱤ ᱥᱟᱨᱦᱟᱣᱮᱫᱼᱟᱭ᱾ ᱢᱮᱱᱫᱚ ᱪᱮᱫ ᱯᱮ ᱵᱩᱡᱷᱟᱹᱜᱼᱟ ᱱᱚᱰᱮ? ᱟᱢ ᱟᱛᱚᱢ ᱢᱮ, ᱤᱧ ᱵᱟᱹᱭ ᱵᱟᱹᱭ ᱛᱮ ᱱᱚᱰᱮ ᱢᱚᱞᱚᱢ ᱤᱧ ᱞᱟᱜᱟᱣ ᱠᱚᱣᱟ, ᱟᱠᱚᱣᱟᱜ ᱡᱟᱦᱟᱸ ᱜᱷᱟᱣ ᱦᱩᱭᱩᱜᱼᱟ, ᱚᱱᱟ ᱜᱷᱟᱣ ᱨᱮ ᱤᱧ ᱵᱟᱹᱭ ᱵᱟᱹᱭ ᱛᱮ ᱢᱚᱞᱚᱢᱤᱧ ᱞᱟᱜᱟᱣ ᱟᱠᱚᱣᱟ᱾ ᱱᱚᱣᱟ ᱜᱮ ᱯᱨᱚᱭᱟᱥ ᱦᱩᱭᱩᱜ ᱠᱟᱱᱟ᱾ ᱱᱚᱣᱟ ᱠᱷᱚᱱ ᱵᱤᱥᱛᱤ ᱯᱨᱚᱭᱟᱥ ᱪᱮᱫ ᱦᱚᱸ ᱵᱟᱹᱱᱩᱜ ᱟᱠᱟᱫᱼᱟ᱾